ᱢᱟᱨᱟᱝ ᱠᱟᱛᱮ ᱠᱚ ᱞᱟᱜᱟ ᱟᱠᱟᱫᱮᱭᱟ ᱟᱨ ᱛᱩᱨᱩᱭ ᱠᱩᱲᱤ ᱠᱚ ᱪᱟᱯᱟᱠᱤᱭᱟᱹ ᱵᱟᱹᱲᱤ ᱡᱚᱨᱚ᱾ ᱩᱱ ᱫᱚ ᱢᱚᱬᱮ ᱠᱚᱲᱟᱭᱮᱫ ᱠᱚᱣᱟᱭ, ᱛᱩᱨᱩᱭ ᱠᱩᱲᱤ, ᱢᱟᱱᱮ ᱱᱤᱝᱠᱟᱹᱭ ᱫᱟᱭ᱾ ᱵᱤᱥᱞᱮᱥᱚᱱ ᱪᱮᱫ ᱮ ᱮᱢ ᱠᱟᱫᱟ? ᱵᱤᱥᱞᱮᱥᱚᱱ ᱦᱟᱱᱛᱮ ᱱᱩᱭᱟᱜ ᱵᱚᱠᱛᱚᱵᱵᱚ ᱨᱤᱧ ᱵᱤᱥᱞᱮᱥᱚᱱ, ᱵᱳᱭ ᱫᱚ ᱵᱟᱹᱧ ᱯᱟᱲᱦᱟᱣ ᱠᱟᱫᱟ, ᱱᱚᱰᱮ ᱪᱷᱚᱵᱤ ᱮᱢ ᱠᱟᱫᱟ᱾ ᱟᱫᱚ ᱱᱩᱭ ᱟᱨᱦᱚᱸᱭ ᱞᱟᱹᱭ ᱦᱚᱪᱚᱭᱮᱫᱟ, ᱪᱷᱚᱵᱤ ᱫᱚ ᱡᱟᱦᱟᱸ ᱛᱤᱱᱟᱹᱜ ᱜᱮ ᱟᱭᱟᱜ ᱞᱟᱹᱭ ᱛᱮ ᱟᱨᱠᱤ ᱱᱚᱰᱮ ᱫᱮᱠᱷᱟᱣ ᱦᱚᱪᱚ ᱠᱟᱫᱟᱭ᱾ ᱮᱵᱟᱨ ᱡᱟᱹᱥᱛᱤ ᱞᱟᱜᱟᱣ ᱞᱮᱠᱚ ᱠᱷᱟᱡ ᱫᱚ ᱩᱱᱟᱹᱜ ᱱᱮᱛᱟᱨ ᱵᱟᱠᱚ ᱛᱟᱦᱮᱸ ᱠᱟᱱᱟ᱾ ᱦᱮᱸ, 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 ᱚᱱᱟ ᱦᱚᱸ ᱢᱤᱫᱴᱟᱝ ᱠᱟᱱᱟ, ᱚᱱᱟ ᱦᱚᱸ ᱢᱤᱫᱴᱟᱝ ᱠᱟᱱᱟ᱾ ᱟᱫᱚ ᱯᱟᱪᱮᱫ ᱩᱠᱩ ᱟᱠᱟᱱᱟ, ᱦᱟᱱᱮ ᱫᱟᱨᱮ ᱛᱮ ᱫᱟᱨᱮ ᱠᱟᱱᱟ᱾ ᱟᱪᱪᱷᱟ, ᱱᱚᱣᱟ ᱡᱩᱫᱤ ᱦᱩᱭᱱᱟ, ᱩᱱᱤ ᱠᱷᱚᱸᱰ ᱮᱫᱟᱭ ᱯᱚᱱᱭᱟ᱾ ᱪᱮᱫ ᱪᱮᱫ ᱠᱚᱭ ᱠᱷᱚᱸᱰ ᱮᱫᱟ? ᱢᱟᱨᱟᱝ ᱵᱩᱨᱩ, ᱡᱟᱦᱮᱨ ᱮᱨᱟ, ᱡᱟᱦᱮᱨ ᱵᱩᱲᱦᱤ, ᱟᱨ ᱢᱚᱬᱮ ᱠᱚ ᱞᱟᱹᱜᱤᱫ ᱢᱤᱫᱴᱟᱝ ᱠᱷᱚᱸᱰ ᱮᱫᱟ, ᱛᱩᱨᱩᱭ ᱠᱚ ᱞᱟᱹᱜᱤᱫ ᱢᱤᱫᱴᱟᱝ ᱠᱷᱚᱸᱰ ᱮᱫᱟ᱾ ᱢᱚᱬᱮ ᱠᱚᱫᱚᱭ ᱵᱩᱡᱷᱟᱹᱣ ᱮᱫᱟ, ᱢᱚᱬᱮ ᱠᱚᱫᱚ ᱢᱚᱬᱮ ᱵᱚᱭᱦᱟ, ᱟᱨ ᱛᱩᱨᱩᱭ ᱠᱚᱫᱚ ᱛᱩᱨᱩᱭ ᱵᱚᱭᱦᱟ᱾ ᱱᱩᱜᱼᱩ ᱱᱩᱠᱩ ᱚᱸᱰᱮ ᱟᱹᱜᱩ ᱟᱠᱟᱫ ᱠᱚᱣᱟ᱾ ᱦᱮᱸ, ᱚᱸᱰᱮ ᱟᱹᱜᱩ ᱟᱠᱟᱫ ᱠᱚᱣᱟᱭ᱾ ᱛᱟᱦᱚᱞᱮ ᱛᱚ ᱡᱷᱚᱛᱚ ᱩᱞᱴᱟᱹᱜ ᱠᱟᱱᱟ ᱟᱵᱚᱣᱟᱜ᱾ ᱚᱱᱟ ᱢᱚᱬᱮ ᱛᱩᱨᱩᱭ ᱠᱚ ᱟᱞᱟᱫᱟ᱾ ᱱᱚᱣᱟ ᱡᱩᱫᱤ ᱦᱩᱭᱩᱜᱼᱟ, ᱛᱟᱦᱚᱞᱮ ᱟᱵᱚᱣᱟᱜ ᱡᱷᱚᱛᱚ ᱫᱷᱟᱹᱨᱛᱤ ᱨᱮ ᱦᱚᱲ ᱠᱚᱨᱮᱱ ᱢᱟᱱᱮ ᱩᱞᱴᱟᱹᱜ ᱠᱟᱱᱟ᱾ ᱡᱟᱦᱟᱸ ᱢᱮᱱ ᱦᱩᱭᱩᱜ ᱠᱟᱱᱟ᱾ ᱠᱷᱮᱨᱣᱟᱞ ᱵᱚᱝᱥᱚ ᱩᱞᱴᱟᱹᱜ ᱠᱟᱱᱟ᱾ ᱡᱷᱚᱛᱚ ᱯᱟᱜᱽᱞᱟ ᱪᱟᱵᱟᱭᱮᱫ ᱠᱚᱣᱟᱭ ᱦᱚᱲ᱾ ᱱᱚᱣᱟ ᱨᱮᱫᱚ ᱱᱚᱝᱠᱟ ᱠᱟᱱᱟ, ᱟᱵᱚᱣᱟᱜ ᱟᱨᱚ ᱛᱚ ᱫᱷᱚᱨᱚᱢ ᱯᱩᱛᱷᱤ ᱠᱚ ᱢᱮᱱᱟᱜ ᱜᱮᱭᱟ᱾ ᱦᱮᱸ, ᱦᱮᱸ, ᱦᱮᱸ᱾ ᱡᱮᱢᱚᱱ ᱚᱱᱮ ᱤᱭᱟᱹᱣᱟᱜ ᱢᱮᱱᱟᱜᱼᱟ, ᱮᱭ ᱱᱟᱭᱠᱮ ᱢᱚᱝᱜᱚᱞ ᱪᱚᱸᱫᱽᱨᱚ ᱥᱚᱨᱮᱱ᱾ ᱦᱮᱸ, ᱦᱮᱸ, ᱱᱩᱭ ᱫᱚ ᱟᱡ ᱟᱡ ᱞᱮᱠᱟᱛᱮ ᱟᱡ ᱮ ᱵᱮᱠᱠᱷᱟ ᱟᱠᱟᱫᱟ, ᱦᱮᱸ ᱥᱮ? ᱱᱩᱭ ᱫᱚ ᱤᱧ ᱫᱚ ᱚᱲᱟᱜ ᱨᱮᱧ ᱵᱮᱱᱟᱣ ᱠᱟᱫᱟ, ᱤᱧᱟᱹᱜ ᱚᱲᱟᱜ ᱨᱮ ᱠᱟᱱᱟ, ᱱᱚᱣᱟ ᱰᱟᱭᱱᱤᱝ ᱨᱮᱭᱟᱜ᱾ ᱟᱪᱪᱷᱟ᱾ ᱦᱮᱸ, ᱱᱩᱠᱩ ᱫᱚ ᱠᱩᱲᱤ ᱠᱟᱱᱟ ᱠᱚ᱾ ᱟᱪᱪᱷᱟ᱾ ᱮᱠ, ᱫᱩᱭ, ᱛᱤᱱ, ᱪᱟᱨ, ᱯᱟᱸᱪ, ᱪᱷᱚᱭ, ᱥᱟᱛ, ᱥᱟᱛ ᱠᱩᱲᱤ, ᱥᱟᱛ ᱠᱚᱲᱟ᱾ ᱪᱷᱚ ᱠᱚᱲᱟ᱾ ᱪᱷᱚ ᱠᱚᱲᱟ᱾ ᱱᱚᱜᱼᱚ ᱱᱚᱝᱠᱟ᱾ ᱛᱟᱦᱚᱞᱮ ᱱᱩᱭ ᱦᱚᱸ ᱫᱚ ᱢᱚᱬᱮ ᱠᱩᱲᱤ ᱟᱠᱟᱫ ᱠᱚᱣᱟᱭ ᱱᱩᱭ ᱫᱚ᱾ ᱛᱟᱦᱚᱞᱮ ᱱᱩᱭ ᱫᱚ ᱩᱱᱠᱩ ᱞᱟᱹᱜᱤᱫ ᱢᱤᱫᱴᱟᱝ ᱠᱷᱚᱸᱰᱮ, ᱩᱱᱠᱩ ᱞᱟᱹᱜᱤᱫ ᱡᱟᱦᱮᱨ ᱨᱮ ᱢᱤᱫᱴᱟᱝ ᱠᱷᱚᱸᱰᱮ ᱡᱩᱛ ᱮᱫᱟ᱾ ᱢᱤᱫ ᱦᱚᱲ ᱜᱮ ᱛᱟᱦᱮᱱᱟ ᱵᱟᱹᱲᱛᱤ, ᱩᱱᱤ ᱫᱚ ᱢᱟᱨᱟᱝ ᱜᱮ᱾ ᱢᱟᱱᱮ ᱮᱭᱟᱭ ᱠᱚ᱾ ᱟᱪᱪᱷᱟ, ᱚᱱᱟ ᱫᱚ ᱱᱟᱦᱟᱜ ᱦᱩᱭᱱᱟ᱾ ᱟᱫᱚ ᱡᱟᱦᱮᱨ ᱠᱚᱨᱮ ᱠᱷᱚᱸᱰ ᱦᱚᱪᱚᱭᱮᱫ ᱠᱚᱣᱟ ᱯᱚᱱᱭᱟ ᱠᱟᱛᱮ᱾ ᱛᱟᱦᱚᱞᱮ ᱢᱟᱨᱟᱝ ᱵᱩᱨᱩ, ᱡᱟᱦᱮᱨ ᱵᱩᱰᱷᱤ, ᱟᱨ ᱱᱩᱠᱩ ᱢᱚᱬᱮ ᱠᱚᱲᱟ ᱞᱟᱹᱜᱤᱫ ᱢᱤᱫᱴᱟᱝ ᱠᱷᱚᱸᱰ ᱟᱨ ᱛᱩᱨᱩᱭ ᱠᱩᱲᱤ ᱞᱟᱹᱜᱤᱫ ᱢᱤᱫᱴᱟᱝ ᱠᱷᱚᱸᱰ᱾ ᱟᱥᱚᱞᱮ ᱱᱚᱣᱟ ᱠᱚᱫᱚ ᱫᱷᱚᱨᱚᱢ ᱯᱩᱛᱷᱤ ᱫᱚ ᱡᱚᱠᱷᱚᱱ ᱜᱮᱢ ᱤᱭᱟᱹᱭᱟ, ᱛᱟᱦᱚᱞᱮ ᱮᱠᱞᱟ ᱛᱮᱫᱚ ᱟᱵᱚ ᱫᱚ ᱯᱮᱭᱟ ᱠᱷᱚᱸᱰ ᱠᱟᱛᱮ ᱜᱚᱴᱟ ᱜᱮᱵᱚᱱ ᱵᱚᱸᱜᱟ ᱟᱹᱜᱩᱭᱮᱫᱟ, ᱯᱮᱭᱟ ᱠᱷᱚᱸᱰ ᱠᱟᱛᱮ᱾ ᱱᱤᱡᱮ ᱢᱚᱛᱚ ᱠᱟᱛᱮ ᱵᱤᱥᱞᱮᱥᱚᱱ ᱢᱚᱬᱮ ᱠᱚ ᱛᱩᱨᱩᱭ ᱠᱚ ᱞᱟᱹᱜᱤᱫ, ᱦᱮᱸ ᱥᱮ? ᱟᱨ ᱱᱩᱭ ᱫᱚ ᱱᱩᱠᱩ ᱞᱟᱹᱜᱤᱫ ᱢᱤᱫᱴᱟᱝ ᱠᱷᱚᱸᱰ᱾ ᱟᱡ ᱟᱡ ᱞᱮᱠᱟ ᱵᱮᱠᱠᱷᱟ, ᱟᱫᱚ ᱟᱵᱚᱨᱮᱱ ᱫᱚ ᱥᱚᱢᱟᱞᱳᱪᱚᱠ ᱵᱟᱹᱱᱩᱜ ᱠᱚᱣᱟ, ᱩᱱᱤ ᱫᱚ ᱟᱡ ᱟᱡ ᱞᱮᱠᱟ ᱡᱟᱦᱟᱸᱭ ᱵᱩᱡᱷᱟᱹᱣ ᱠᱟᱫᱟ, ᱟᱡ ᱛᱮᱭᱟᱨ ᱠᱟᱫᱟ᱾ ᱟᱪᱪᱷᱟ᱾ ᱵᱚᱛᱚᱨᱚᱜ ᱟᱹᱧ ᱤᱧ ᱱᱚᱣᱟ᱾ ᱟᱢᱟᱜ ᱯᱩᱠᱷᱨᱤ ᱨᱮᱱᱟᱜ ᱧᱩᱛᱩᱢ ᱞᱟᱹᱭ ᱢᱮ᱾ ᱯᱩᱠᱷᱨᱤ ᱢᱤᱫᱴᱟᱝ ᱮᱢ ᱤᱭᱟᱹ ᱠᱮᱫ ᱫᱚ, ᱟᱹᱰᱤ ᱫᱤᱱ ᱨᱮᱱᱟᱜ ᱢᱟᱨᱮ ᱠᱟᱱᱟ, ᱚᱱᱟ ᱫᱚ ᱵᱟᱹᱧ ᱞᱟᱹᱭᱟ᱾ ᱟᱪᱪᱷᱟ, ᱱᱤᱛᱚᱜᱟᱜ ᱞᱟᱹᱭ ᱢᱮ, ᱯᱩᱛᱷᱤ᱾ ᱱᱤᱛᱚᱜ ᱪᱮᱫ ᱮᱢ ᱩᱰᱩᱠ ᱠᱟᱫᱟ? ᱟᱢ ᱯᱩᱛᱷᱤᱢ ᱚᱱᱚᱞᱤᱭᱟᱹ ᱠᱟᱱᱟ ᱢᱤᱫᱴᱟᱝ᱾ ᱵᱟᱝ, ᱚᱱᱟ ᱫᱚ ᱟᱹᱰᱤ ᱢᱟᱲᱟᱝ ᱜᱮ ᱩᱰᱩᱠ ᱦᱩᱭ ᱠᱟᱱᱟ, ᱚᱱᱟ ᱫᱚ ᱥᱴᱩᱰᱮᱱᱴ ᱠᱚ ᱞᱟᱹᱜᱤᱫ, ᱡᱟᱦᱟᱸ ᱫᱚ ᱥᱟᱯᱲᱟᱣ ᱟᱠᱟᱱᱟ ᱥᱴᱩᱰᱮᱱᱴ ᱠᱚ ᱞᱟᱹᱜᱤᱫ᱾ ᱟᱵᱚᱨᱮᱱ ᱥᱴᱩᱰᱮᱱᱴ ᱠᱚ ᱡᱟᱛᱮ ᱱᱟᱯᱟᱭ ᱛᱮ ᱦᱩᱰᱤᱧ ᱠᱩᱠᱞᱤ ᱛᱮᱞᱟ ᱯᱚᱛᱚᱵ ᱢᱤᱫᱴᱟᱝ ᱥᱟᱯᱲᱟᱣ ᱠᱟᱛᱮ ᱩᱰᱩᱠ ᱦᱩᱭ ᱠᱟᱱᱟ᱾ ᱡᱟᱦᱟᱱᱟᱜ ᱛᱤᱱᱟᱹᱜ ᱫᱤᱱ ᱢᱟᱲᱟᱝ ᱨᱮ? ᱠᱟᱱᱟ ᱥᱟᱹᱜᱩᱱ ᱥᱟᱱᱛᱟᱲ ᱜᱟᱛᱮ᱾ ᱚᱱᱟ ᱫᱚ 2015 ᱨᱮ ᱯᱷᱟᱥᱴ ᱤᱥᱩ ᱩᱰᱩᱠ ᱞᱮᱱᱟ᱾ ᱟᱫᱚ ᱫᱚᱥᱨᱟ ᱜᱟᱱᱛᱮ ᱪᱟᱵᱟ ᱞᱮᱱᱛᱮ ᱟᱨᱦᱚᱸ ᱫᱚᱥᱟᱨ ᱤᱥᱩ ᱟᱨᱦᱚᱸ ᱩᱰᱩᱠ ᱫᱚᱦᱲᱟ ᱦᱩᱭᱱᱟ᱾ ᱚᱱᱟ ᱱᱚᱣᱟ ᱥᱴᱚᱞ ᱨᱮ ᱧᱟᱢᱚᱜ ᱠᱟᱱᱟ᱾ ᱟᱨᱦᱚᱸ ᱥᱟᱹᱜᱩᱱ ᱥᱟᱱᱛᱟᱲ ᱜᱟᱛᱮ᱾ ᱜᱟᱛᱮ᱾ ᱥᱟᱹᱜᱩᱱ ᱥᱟᱱᱛᱟᱲ ᱜᱟᱛᱮ᱾ ᱟᱫᱚ ᱚᱱᱟ ᱫᱚ ᱥᱴᱩᱰᱮᱱᱴ ᱠᱚ ᱞᱟᱹᱜᱤᱫ ᱦᱩᱰᱤᱧ ᱠᱩᱠᱞᱤ ᱛᱮᱞᱟ ᱢᱮᱱᱟᱜᱼᱟ, ᱡᱟᱦᱟᱸ ᱫᱚ ᱤᱭᱩᱱᱤᱵᱷᱟᱨᱥᱤᱴᱤ ᱨᱮᱱ ᱜᱤᱫᱽᱨᱟᱹ ᱟᱵᱚ ᱥᱟᱱᱛᱟᱞᱤ ᱥᱟᱵᱡᱮᱠᱴ ᱫᱚᱦᱚ ᱟᱛᱮᱫ ᱠᱚ᱾ ᱢᱤᱫᱴᱟᱝ ᱵᱳᱭ ᱠᱟᱹᱴᱤᱡ ᱩᱫᱩᱜ ᱟᱠᱚ ᱢᱮ, ᱠᱟᱹᱴᱤᱡ ᱦᱚᱲ ᱠᱚᱠᱚ ᱧᱮᱞᱟ᱾ ᱚᱸᱰᱮ ᱠᱷᱚᱱᱟᱜ ᱦᱩᱭ ᱜᱚᱫᱚᱜ ᱠᱟᱱᱟ, ᱥᱟᱹᱜᱩᱱ ᱥᱟᱱᱛᱟᱲ ᱜᱟᱛᱮ᱾ ᱡᱟᱦᱟᱸ ᱫᱚ ᱟᱵᱚᱨᱮᱱ ᱥᱴᱩᱰᱮᱱᱴ ᱠᱚ, ᱚᱱᱟ ᱥᱟᱹᱜᱩᱱ ᱥᱟᱱᱛᱟᱲ ᱜᱟᱛᱮ᱾ ᱚᱱᱮ ᱚᱱᱟ ᱦᱟᱱᱮ ᱞᱮᱸᱜᱟ ᱫᱷᱟᱨᱮ᱾ ᱱᱤᱛ ᱦᱟᱹᱵᱤᱡ ᱛᱮ ᱛᱤᱱᱟᱹᱜ ᱵᱳᱭ? ᱱᱤᱛ ᱦᱟᱹᱵᱤᱡ ᱛᱮ ᱯᱩᱱᱭᱟ ᱢᱚᱬᱮ ᱜᱚᱴᱟᱝ ᱵᱳᱭ ᱩᱰᱩᱠ ᱦᱩᱭ ᱠᱟᱱᱟ᱾ ᱦᱮᱸ, ᱦᱮᱸ᱾ ᱢᱟᱱᱮ ᱡᱟᱦᱟᱸ ᱠᱚ ᱞᱟᱹᱭᱟ, ᱤᱧ ᱫᱚ ᱵᱮᱥᱤᱨ ᱵᱷᱟᱜᱽ ᱥᱴᱩᱰᱮᱱᱴ ᱠᱚ ᱩᱭᱦᱟᱹᱨ ᱠᱟᱛᱮ ᱜᱮ ᱵᱳᱭᱤᱧ ᱛᱮᱭᱟᱨᱮᱫ ᱛᱟᱵᱚᱱᱟ᱾ ᱱᱚᱜᱼᱚᱭ ᱛᱟᱭ ᱵᱳᱭ, ᱧᱮᱞ ᱛᱟᱭ ᱯᱮ᱾ ᱡᱟᱦᱟᱸ ᱫᱚ ᱩᱱᱠᱩ ᱟᱵᱚᱨᱮᱱ ᱥᱴᱩᱰᱮᱱᱴ ᱠᱚ ᱱᱟᱭᱛᱮ ᱱᱟᱯᱟᱭ ᱛᱮ ᱚᱱᱟ ᱟᱠᱚᱣᱟᱜ ᱡᱟᱦᱟᱸ ᱵᱤᱱᱤᱰ ᱠᱚ ᱯᱟᱨᱚᱢ ᱢᱟ, ᱚᱱᱟ ᱠᱚ ᱩᱭᱦᱟᱹᱨ ᱵᱷᱟᱵᱽᱱᱟ ᱠᱟᱛᱮ ᱵᱮᱥᱤ ᱛᱮᱭᱟᱨ ᱮᱫᱟᱹᱧ᱾ ᱪᱮᱫᱟᱜ ᱥᱮ ᱥᱤᱨᱡᱚᱱ ᱥᱟᱦᱤᱛᱛᱚ ᱫᱚ ᱟᱹᱰᱤ ᱦᱚᱲ ᱠᱚ ᱚᱞᱮᱫ ᱛᱟᱵᱚᱱᱟ᱾ ᱟᱵᱚᱣᱟᱜ ᱱᱚᱝᱠᱟᱱᱟᱜ ᱥᱴᱩᱰᱮᱱᱴ ᱠᱚ ᱩᱭᱦᱟᱹᱨ ᱠᱟᱛᱮ ᱡᱟᱦᱟᱸ ᱠᱚ ᱵᱳᱭ ᱡᱩᱫᱤ ᱛᱮᱭᱟᱨᱚᱜ ᱠᱷᱟᱱ ᱟᱹᱰᱤ ᱱᱟᱯᱟᱭᱚᱜᱼᱟ᱾ ᱚᱱᱟ ᱠᱚ ᱩᱭᱦᱟᱹᱨ ᱵᱷᱟᱵᱽᱱᱟ ᱠᱟᱛᱮ ᱡᱟᱦᱟᱸᱭ ᱠᱚ ᱤᱭᱩᱱᱤᱵᱷᱟᱨᱥᱤᱴᱤ ᱨᱮ ᱥᱟᱱᱛᱟᱞᱤ ᱥᱟᱵᱡᱮᱠᱴ ᱟᱛᱮ ᱠᱚ ᱯᱟᱲᱦᱟᱜ ᱠᱟᱱᱟ, ᱰᱤᱯᱞᱳᱢᱟ ᱟᱨ ᱚᱱᱟᱨᱥ ᱯᱟᱥ, ᱩᱱᱠᱩ ᱩᱭᱦᱟᱹᱨ ᱠᱟᱛᱮ, ᱩᱱᱠᱩ ᱥᱴᱩᱰᱮᱱᱴ ᱠᱚ ᱩᱭᱦᱟᱹᱨ ᱠᱟᱛᱮ ᱜᱮ ᱱᱚᱣᱟ ᱠᱚ᱾ ᱟᱨ ᱱᱚᱣᱟ ᱱᱚᱜᱼᱚᱭ ᱡᱮ ᱢᱟᱱᱮᱢ ᱚᱞ ᱫᱟ, ᱱᱚᱣᱟ ᱚᱞ ᱵᱮᱞ, ᱛᱟᱦᱞᱮ ᱛᱤᱱᱟᱹᱜ ᱚᱱᱟ ᱚᱲᱟᱜ ᱮᱨᱟᱣᱟᱜ ᱛᱤᱱᱟᱹᱜ ᱜᱚᱲᱚᱢ ᱧᱟᱢ ᱮᱫᱟ? ᱮᱨᱟᱣᱟᱜ ᱜᱚᱲᱚ ᱫᱚ ᱥᱚᱢᱯᱩᱨᱱᱚ ᱜᱤᱧ ᱧᱟᱢ ᱮᱫᱟ᱾ ᱤᱧ ᱫᱚ ᱠᱟᱹᱴᱤᱡ ᱥᱟᱶᱦᱮᱫ ᱫᱚᱨᱚᱫᱤᱭᱟᱹ ᱦᱚᱲ ᱠᱟᱹᱱᱟᱹᱧ, ᱚᱨᱫᱷᱮᱠ ᱫᱤᱱ ᱜᱮ ᱵᱟᱭᱨᱮ ᱨᱤᱧ ᱛᱟᱦᱮᱱᱟ᱾ ᱟᱨ ᱫᱤᱱ ᱦᱤᱞᱳᱜ 9ᱴᱟ ᱯᱚᱨᱮ ᱜᱤᱧ ᱵᱚᱞᱚᱱᱟ᱾ ᱤᱱᱟᱹᱛᱮ ᱯᱷᱩᱞᱯᱷᱤᱞ 100% ᱠᱷᱚᱱᱟᱜ, ᱚᱱᱟ ᱠᱷᱚᱱᱟᱜ ᱦᱚᱸ ᱡᱩᱫᱤ ᱵᱮᱥᱤ ᱱᱟᱢᱵᱟᱨ ᱮᱢ ᱜᱟᱱᱚᱜᱼᱟ, ᱚᱱᱟ ᱠᱷᱚᱱᱟᱜ ᱦᱚᱸ ᱡᱟᱹᱥᱛᱤ ᱱᱟᱢᱵᱟᱨ ᱚᱲᱟᱜ ᱦᱚᱲᱟᱜ ᱜᱚᱲᱚ ᱫᱚᱧ ᱧᱟᱢ ᱮᱫᱟ᱾ ᱚᱲᱟᱜ ᱦᱚᱲᱟᱜ ᱜᱚᱲᱚ ᱵᱟᱝ ᱵᱟᱝ ᱧᱟᱢ ᱞᱮᱱᱠᱷᱟᱱ ᱫᱚ ᱡᱟᱦᱟᱱᱟᱜ ᱠᱟᱹᱢᱤ ᱜᱮ ᱵᱟᱢ ᱞᱟᱦᱟ ᱫᱟᱲᱮᱭᱟᱜᱼᱟ᱾ ᱦᱚᱲᱟᱜ ᱚᱲᱟᱜ ᱜᱚᱲᱚ ᱵᱟᱝ ᱛᱟᱦᱮᱸ ᱞᱮᱱᱠᱷᱟᱱ ᱱᱚᱣᱟ ᱠᱚ ᱡᱤᱱᱤᱥ ᱮᱠᱟᱞ ᱜᱮ ᱵᱟᱝ ᱦᱩᱭᱩᱜᱼᱟ, ᱡᱟᱦᱟᱸᱭ ᱦᱚᱲ ᱜᱮ ᱦᱩᱭᱩᱜ᱾ ᱟᱨ ᱛᱟᱦᱚᱞᱮ ᱠᱟᱹᱢᱤ ᱫᱚ ᱪᱮᱫ? ᱠᱟᱹᱢᱤ ᱫᱚ ᱤᱧ ᱫᱚ ᱱᱤᱛᱚᱜ ᱫᱚ ᱠᱳᱞᱠᱟᱛᱟ ᱨᱮᱱᱟᱜ ᱜᱮ ᱢᱤᱫᱴᱟᱝ ᱥᱠᱩᱞ ᱨᱮ ᱢᱟᱪᱮᱫ ᱠᱟᱹᱱᱟᱹᱧ᱾ ᱚᱱᱟ ᱥᱟᱶᱛᱮ ᱟᱨᱦᱚᱸ ᱨᱚᱵᱤᱱᱫᱨᱚ ᱵᱷᱟᱨᱚᱛᱤ ᱤᱭᱩᱱᱤᱵᱷᱟᱨᱥᱤᱴᱤ ᱨᱮ ᱜᱮᱥᱴ ᱞᱮᱠᱪᱟᱨᱟᱨ ᱠᱟᱹᱱᱟᱹᱧ, ᱥᱟᱱᱛᱟᱞᱤ ᱰᱤᱯᱟᱨᱴᱢᱮᱱᱴ᱾ ᱟᱨ ᱚᱱᱟ ᱥᱟᱶᱛᱮ ᱨᱚᱵᱤᱱᱫᱨᱚ ᱵᱷᱟᱨᱚᱛᱤ ᱡᱟᱦᱟᱸ ᱮᱱᱛᱮᱫ, ᱨᱚᱵᱤᱱᱫᱨᱚ ᱵᱷᱟᱨᱚᱛᱤ ᱨᱮ ᱡᱟᱦᱟᱸᱭ ᱟᱵᱚ ᱪᱮᱫ ᱞᱮᱠᱟ ᱜᱤᱫᱽᱨᱟᱹ ᱠᱚ, ᱥᱴᱩᱰᱮᱱᱴ ᱠᱚ? ᱦᱳᱭ, ᱪᱮᱫ ᱞᱮᱠᱟ ᱢᱮᱱᱟᱜ ᱠᱚᱣᱟ? ᱜᱤᱫᱽᱨᱟᱹ ᱠᱚ ᱱᱟᱯᱟᱭ ᱜᱮ ᱢᱮᱱᱟᱜ ᱠᱚᱣᱟ᱾ ᱪᱟᱞᱟᱣᱮᱱ ᱥᱮᱨᱢᱟ ᱫᱚ 202 ᱡᱚᱱ ᱠᱚ ᱛᱟᱦᱮᱸ ᱠᱟᱱᱟ ᱴᱳᱴᱟᱞ᱾ ᱟᱞᱮ ᱫᱚ ᱯᱩᱱᱭᱟ ᱥᱮᱢᱤᱥᱴᱟᱨ ᱢᱮᱱᱟᱜ ᱛᱟᱞᱮᱭᱟ, ᱥᱮᱢᱤᱥᱴᱟᱨ 1, ᱥᱮᱢᱤᱥᱴᱟᱨ 2, ᱥᱮᱢᱤᱥᱴᱟᱨ 3, ᱥᱮᱢᱤᱥᱴᱟᱨ 4᱾ ᱥᱮᱢᱤᱥᱴᱟᱨ 4 ᱠᱚ ᱢᱩᱪᱟᱹᱫ ᱞᱮᱠᱷᱟᱱ ᱜᱮ ᱩᱱᱠᱩ ᱫᱚ ᱰᱤᱯᱞᱳᱢᱟ ᱠᱚ ᱩᱰᱩᱠᱚᱜ ᱛᱟᱞᱮᱭᱟ᱾ ᱟᱫᱚ ᱚᱱᱟ ᱰᱤᱯᱞᱳᱢᱟ ᱯᱷᱟᱥᱴ ᱥᱮᱢᱤᱥᱴᱟᱨ ᱯᱟᱥ ᱞᱮᱠᱷᱟᱱ ᱥᱮᱢᱤᱥᱴᱟᱨ ᱣᱟᱭᱤᱡ ᱚᱱᱠᱟ ᱢᱮᱱᱟᱜᱼᱟ᱾ ᱯᱷᱟᱥᱴ ᱥᱮᱢᱤᱥᱴᱟᱨ ᱮᱢ ᱠᱟᱛᱮ ᱜᱮ ᱡᱟᱦᱟᱸᱭ ᱫᱚᱭ ᱵᱟᱹᱜᱤ ᱫᱟᱲᱮᱭᱟᱜᱼᱟ, ᱠᱳᱱᱳ ᱚᱥᱩᱵᱤᱫᱷᱟ ᱵᱟᱹᱱᱩᱜᱼᱟ᱾ ᱚᱱᱟ ᱫᱚ ᱚᱱᱟ ᱨᱮᱱᱟᱜ ᱢᱟᱨᱠᱥᱤᱴ ᱥᱟᱨᱴᱤᱯᱷᱤᱠᱮᱴ ᱧᱟᱢᱟ ᱤᱭᱩᱱᱤᱵᱷᱟᱨᱥᱤᱴᱤ ᱠᱷᱚᱱᱟᱜ᱾ ᱮᱨᱯᱚᱨ ᱡᱩᱫᱤ ᱠᱟᱹᱣᱰᱤ ᱫᱟᱲᱮ ᱡᱟᱦᱟᱸᱭᱟᱜ ᱛᱟᱦᱮᱱᱟ, ᱩᱱᱤ ᱫᱚ ᱟᱨᱚ ᱥᱮᱢᱤᱥᱴᱟᱨ ᱠᱚ ᱪᱟᱞᱟᱜᱼᱟ᱾ ᱚᱱᱠᱟ ᱥᱤᱥᱴᱮᱢ ᱠᱟᱛᱮ ᱜᱮ ᱯᱩᱱᱭᱟ ᱥᱮᱢᱤᱥᱴᱟᱨ ᱠᱟᱛᱮ ᱜᱮ ᱟᱞᱮ ᱰᱤᱯᱞᱳᱢᱟ ᱠᱳᱨᱥ ᱢᱮᱱᱟᱜ ᱛᱟᱞᱮᱭᱟ᱾ ᱡᱟᱦᱟᱸᱭ ᱡᱩᱫᱤ ᱯᱟᱲᱦᱟᱜ ᱥᱟᱱᱟ ᱯᱮᱭᱟ, ᱛᱟᱦᱚᱞᱮ ᱱᱩᱭ ᱜᱚᱢᱠᱮ ᱥᱟᱞᱟᱜ ᱯᱮ ᱡᱳᱜᱟᱡᱳᱜᱽ ᱫᱟᱲᱮᱭᱟᱜᱼᱟ᱾ ᱡᱟᱦᱟᱸᱭ ᱡᱩᱫᱤ ᱱᱚᱝᱠᱟ ᱤᱪᱪᱷᱟᱹ ᱢᱮᱱᱟᱜᱼᱟ, ᱤᱪᱪᱷᱟᱹ ᱢᱮᱱᱟᱜᱼᱟ, ᱡᱟᱦᱟᱸᱭ ᱠᱚ ᱨᱚᱵᱤᱱᱫᱨᱚ ᱵᱷᱟᱨᱚᱛᱤ ᱨᱮ ᱵᱟᱝ? ᱦᱮᱸ, ᱨᱚᱵᱤᱱᱫᱨᱚ ᱵᱷᱟᱨᱚᱛᱤ ᱤᱭᱩᱱᱤᱵᱷᱟᱨᱥᱤᱴᱤ ᱠᱳᱞᱠᱟᱛᱟ, ᱡᱩᱫᱤ ᱚᱱᱠᱟ ᱤᱪᱪᱷᱟᱹ ᱢᱮᱱᱟᱜᱼᱟ, ᱛᱟᱦᱚᱞᱮ ᱡᱮᱠᱳᱱᱳ ᱵᱚᱭᱮᱥ ᱨᱮᱱ ᱜᱮ ᱱᱚᱣᱟ ᱫᱚ ᱜᱟᱱᱚᱜᱼᱟ᱾ ᱛᱟᱦᱮᱱᱟ, ᱱᱚᱣᱟ ᱨᱮᱯᱮ ᱡᱳᱜᱟᱡᱳᱜᱽ ᱫᱟᱲᱮᱭᱟᱜᱼᱟ᱾ ᱦᱮᱸ, ᱡᱮᱠᱳᱱᱳ ᱵᱚᱭᱮᱥ ᱨᱮᱜᱮ ᱜᱟᱱᱚᱜᱼᱟ, ᱱᱚᱣᱟ ᱫᱚ ᱵᱚᱭᱮᱥ ᱞᱤᱢᱤᱴ ᱵᱟᱹᱱᱩᱜᱼᱟ᱾ ᱯᱩᱨᱟᱹ 18 ᱵᱚᱪᱷᱚᱨ ᱠᱷᱚᱱᱟᱜ ᱯᱩᱨᱟᱹ 80 ᱵᱟᱧᱪᱟᱣ ᱫᱷᱟᱹᱵᱤᱡ᱾ ᱵᱟᱧᱪᱟᱣ ᱫᱷᱟᱹᱵᱤᱡ᱾ ᱚᱞᱚᱜ ᱯᱟᱲᱦᱟᱣ ᱨᱮᱱᱟᱜ ᱫᱚ ᱵᱚᱭᱮᱥ ᱫᱚ ᱵᱟᱹᱱᱩᱜᱼᱟ᱾ ᱦᱮᱸ᱾ ᱟᱨ ᱱᱚᱰᱮ ᱠᱷᱚᱱ ᱱᱚᱜᱼᱚᱭ ᱜᱤᱫᱽᱨᱟᱹ ᱡᱟᱦᱟᱸ ᱛᱤᱱᱟᱹᱜ ᱠᱚ ᱩᱰᱩᱠ ᱟᱠᱟᱱ ᱫᱚ, ᱢᱟᱱᱮ ᱩᱱᱠᱩ ᱟᱵᱚ ᱢᱟᱱᱮ ᱪᱟᱹᱠᱨᱤ ᱠᱚ ᱪᱮᱫ ᱞᱮᱠᱟ ᱠᱚ ᱧᱟᱢ? ᱪᱟᱹᱠᱨᱤ ᱠᱚᱫᱚ ᱟᱫᱚ ᱱᱤᱝᱠᱟᱹ ᱵᱮᱯᱟᱨ ᱦᱩᱭᱩᱜ ᱠᱟᱱᱟ ᱱᱚᱰᱮ ᱫᱚ, ᱡᱟᱦᱟᱸ ᱨᱮ ᱥᱟᱱᱛᱟᱞᱤ ᱵᱟᱰᱟᱭ, ᱚᱞᱪᱤᱠᱤ ᱥᱠᱨᱤᱯᱴ ᱵᱟᱰᱟᱭ ᱦᱚᱲ ᱠᱚ ᱞᱟᱜᱟᱜᱼᱟ, ᱚᱱᱟᱨᱮ ᱡᱮᱦᱮᱛᱩ ᱤᱭᱩᱱᱤᱵᱷᱟᱨᱥᱤᱴᱤ ᱨᱮᱱᱟᱜ ᱢᱤᱫᱴᱟᱝ ᱥᱟᱨᱴᱤᱯᱷᱤᱠᱮᱴ ᱠᱚ ᱧᱟᱢ ᱮᱫᱟ, ᱚᱱᱟ ᱠᱚᱨᱮ ᱠᱟᱹᱢᱤ ᱠᱚ ᱞᱟᱜᱟᱣ ᱫᱟᱲᱮᱭᱟᱜ ᱛᱟᱠᱚᱣᱟ᱾ ᱟᱨ ᱡᱟᱦᱟᱸᱭ ᱠᱚ ᱚᱞᱨᱮᱰᱤ ᱢᱮᱱᱟᱜ ᱛᱟᱠᱚᱣᱟ ᱤᱭᱩᱱᱤᱵᱷᱟᱨᱥᱤᱴᱤ ᱠᱷᱚᱱᱟᱜ ᱚᱱᱟᱨᱥ ᱯᱟᱥ, ᱩᱱᱠᱩ ᱫᱚ ᱱᱚᱰᱮ ᱵᱟᱝ ᱠᱚ ᱠᱚᱨᱟᱣ ᱨᱮᱦᱚᱸ ᱚᱥᱩᱵᱤᱫᱷᱟ ᱵᱟᱹᱱᱩᱜᱼᱟ᱾ ᱡᱩᱫᱤ ᱟᱠᱚᱣᱟᱜ ᱵᱟᱹᱲᱛᱤ ᱜᱮᱭᱟᱱ ᱚᱨᱡᱚᱱ ᱞᱟᱹᱜᱤᱫ ᱚᱱᱟ ᱠᱚ ᱮᱰᱢᱤᱥᱚᱱ ᱫᱟᱲᱮᱭᱟᱜᱼᱟ, ᱠᱳᱱᱳ ᱚᱥᱩᱵᱤᱫᱷᱟ ᱵᱟᱹᱱᱩᱜᱼᱟ᱾ ᱟᱨ ᱵᱟᱝᱠᱷᱟᱱ ᱡᱟᱦᱟᱸᱭ ᱠᱚ ᱞᱟᱦᱟ ᱟᱢᱚᱞ ᱨᱮᱫᱚ ᱥᱟᱱᱛᱟᱞᱤ ᱥᱟᱵᱡᱮᱠᱴ ᱵᱟᱝ ᱛᱟᱦᱮᱸ ᱠᱟᱱᱟ ᱤᱭᱩᱱᱤᱵᱷᱟᱨᱥᱤᱴᱤ ᱠᱚᱨᱮ, ᱚᱱᱠᱟᱱ ᱠᱚᱫᱚ ᱡᱷᱚᱛᱚ ᱜᱮ ᱱᱚᱰᱮ ᱠᱚ ᱮᱰᱢᱤᱥᱚᱱ ᱫᱟᱲᱮᱭᱟᱜᱼᱟ᱾ ᱟᱨ ᱠᱟᱹᱢᱤ ᱫᱚ ᱡᱟᱦᱟᱸ ᱠᱚᱨᱮ ᱜᱮ ᱚᱱᱠᱟ ᱥᱟᱱᱛᱟᱞᱤ ᱥᱠᱨᱤᱯᱴ, ᱱᱚᱰᱮ ᱫᱚ ᱟᱞᱮ ᱫᱚ ᱥᱠᱨᱤᱯᱴ ᱜᱮ ᱯᱳᱭᱞᱳ ᱞᱮ ᱚᱜᱨᱟᱫᱷᱤᱠᱟᱨ ᱞᱮ ᱮᱢᱟ᱾ ᱥᱟᱱᱛᱟᱞᱤ ᱥᱠᱨᱤᱯᱴ ᱡᱟᱦᱟᱸᱭ ᱵᱟᱠᱚ ᱵᱟᱰᱟᱭᱟ, ᱩᱱᱠᱩ ᱜᱮ ᱵᱮᱥᱤ ᱠᱟᱭ ᱛᱮᱞᱮ, ᱦᱳᱭ, ᱚᱱᱟ ᱞᱮ ᱥᱮᱬᱟ ᱟᱠᱚᱣᱟ ᱥᱠᱨᱤᱯᱴ ᱜᱮ᱾ ᱚᱱᱟ ᱥᱟᱶᱛᱮ ᱥᱟᱶᱦᱮᱫ᱾ ᱡᱚᱦᱟᱨ ᱜᱮ᱾ ᱫᱤᱥᱚᱢ ᱚᱲᱟᱜ ᱫᱚ ᱠᱟᱹᱴᱤᱡ ᱟᱫᱚ ᱦᱟᱯᱮ ᱟᱨ ᱠᱟᱹᱴᱤᱡ, ᱫᱤᱥᱚᱢ ᱚᱲᱟᱜ ᱫᱚ ᱦᱩᱭᱩᱜ ᱠᱟᱱᱟ ᱯᱚᱥᱪᱤᱢ ᱢᱮᱫᱽᱱᱤᱯᱩᱨ ᱨᱮᱱᱟᱜ ᱜᱳᱣᱟᱞᱛᱳᱲ ᱥᱩᱨ ᱵᱮᱞᱡᱷᱩᱨᱤᱭᱟ ᱟᱛᱳ ᱨᱮ᱾ ᱟᱪᱪᱷᱟ᱾ ᱯᱚᱥᱪᱤᱢ ᱢᱮᱫᱽᱱᱤᱯᱩᱨ ᱜᱳᱣᱟᱞᱛᱳᱲ ᱥᱩᱨ ᱵᱮᱞᱡᱷᱩᱨᱤᱭᱟ ᱟᱛᱳ᱾ ᱟᱪᱪᱷᱟ᱾ ᱛᱟᱦᱮᱸ ᱫᱚ ᱱᱚᱣᱟ ᱱᱚᱛᱮ ᱨᱮᱜᱮ ᱛᱟᱦᱮᱸ ᱦᱩᱭᱩᱜᱼᱟ, ᱵᱟᱡᱟᱨ ᱥᱩᱨ ᱨᱮᱜᱮ, ᱵᱟᱡᱟᱨ ᱥᱩᱨ ᱨᱮᱜᱮ᱾ ᱥᱟᱸᱛᱨᱟᱜᱟᱹᱪᱷᱤ ᱨᱮ᱾ ᱟᱪᱪᱷᱟ᱾ ᱢᱟ ᱮᱱᱠᱷᱟᱱ ᱡᱚᱦᱟᱨ᱾ ᱴᱷᱤᱠ ᱜᱮᱭᱟ, ᱦᱮᱸ, ᱟᱭᱢᱟ ᱥᱟᱨᱦᱟᱣ᱾ ᱡᱚᱦᱟᱨ᱾ ᱪᱚᱞᱚ, ᱦᱟᱱᱮ ᱪᱟᱞᱟᱜ ᱠᱟᱱᱟ ᱴᱨᱮᱱ᱾ ᱦᱟᱱᱮ ᱪᱮᱛᱟᱱ ᱛᱮ ᱴᱨᱮᱱ ᱪᱟᱞᱟᱜ ᱠᱟᱱᱟ, ᱧᱮᱞ ᱯᱮ, ᱱᱚᱣᱟ ᱫᱚ ᱯᱟᱛᱟ ᱴᱨᱮᱱ ᱠᱟᱱᱟ᱾ ᱯᱟᱛᱟ ᱨᱮᱞ ᱠᱟᱱᱟ, ᱞᱟᱛᱟᱨ ᱨᱮᱫᱚ ᱵᱳᱭ ᱢᱮᱞᱟ ᱦᱩᱭᱩᱜ ᱠᱟᱱᱟ, ᱪᱮᱛᱟᱱ ᱨᱮᱫᱚ ᱯᱟᱛᱟ ᱨᱮᱞ ᱪᱟᱞᱟᱣ ᱱᱟ ᱦᱟᱱᱮ᱾ इंतजार के बंडल आपकी प्रतीक्षा ᱡᱟᱦᱟᱸ ᱫᱚ ᱤᱭᱟᱹ ᱛᱮᱦᱚᱸ ᱵᱟᱝ ᱯᱩᱨᱟᱹᱜᱼᱟ, ᱢᱟᱱᱮ ᱟᱹᱪᱩᱨ ᱛᱮᱦᱚᱸ ᱵᱟᱝ ᱯᱩᱨᱟᱹᱜ ᱠᱟᱱᱟ᱾ 2-3 ᱜᱷᱚᱱᱴᱟᱢ ᱟᱹᱪᱩᱨᱚᱜ ᱛᱮᱦᱚᱸ ᱵᱟᱝ ᱯᱩᱨᱟᱹᱜᱼᱟ, ᱩᱱᱟᱹᱜ ᱢᱟᱨᱟᱝ ᱵᱳᱭ ᱢᱮᱞᱟ᱾ ᱚᱠᱚᱭ ᱫᱚᱠᱚ ᱫᱩᱲᱩᱵ ᱠᱟᱱᱟ, ᱟᱹᱰᱤ ᱵᱷᱟᱹᱜᱤ ᱜᱮ ᱵᱩᱡᱷᱟᱹᱜ ᱠᱟᱱᱟ᱾ ᱱᱚᱰᱮ ᱫᱚ ᱫᱚᱢᱮ ᱠᱚ ᱞᱟᱭᱤᱱ ᱠᱟᱫᱟ, ᱧᱮᱞ ᱢᱮ᱾ ᱟᱨ ᱫᱚᱢᱮ ᱞᱟᱭᱤᱱ ᱠᱟᱛᱮ ᱫᱚ ᱵᱚᱞᱚᱱ ᱫᱚ ᱠᱷᱩᱵ ᱢᱩᱥᱠᱤᱞ ᱜᱮᱭᱟ᱾ ᱨᱟᱢ ᱠᱳᱞᱠᱟᱛᱟ ᱵᱩᱠ ᱥᱴᱚᱞ᱾ ᱫᱚᱢᱮ ᱠᱚ ᱦᱮᱡ ᱟᱠᱟᱱ ᱫᱚ᱾ গেট অফিসার সাদর কিউআর কোড রয়েছে, আপনারা এই কিউআর কোডটি স্ক্যান করে নিন এবং বই মেলার ম্যাপ ᱱᱚᱝᱠᱟᱛᱮ ᱢᱤᱫᱴᱟᱝ ᱨᱮᱸᱜᱮᱡ ᱠᱟᱱ ᱞᱮᱭᱟ, ᱪᱟ ᱫᱚᱠᱟᱱ ᱜᱮ ᱵᱟᱞᱮ ᱧᱮᱞ ᱧᱟᱢᱮᱜᱼᱟ᱾ ᱚᱠᱟ ᱴᱷᱮᱱ ᱜᱮ ᱪᱟ ᱫᱚᱠᱟᱱ ᱠᱚ ᱢᱮᱱᱟᱜᱼᱟ? ᱮᱛᱚ ᱢᱟᱨᱟᱝ ᱮᱨᱤᱭᱟ ᱛᱮ ᱦᱩᱭᱩᱜ ᱠᱟᱱᱟ᱾ ᱦᱚᱲ ᱟᱨ ᱚᱱᱟ ᱫᱚᱠᱟᱱ ᱜᱮ ᱵᱟᱞᱮ ᱧᱟᱢᱮᱜᱼᱟ᱾ আপনারা সবাইকে thank you so much. আমি জানি আমাদের লেট হচ্ছে না, আপনারা তবুও এখানে অপেক্ষা করছেন। একটা জোরে হাততালি আপনাদের জন্য, প্লিজ। আপনারা সবাই দেখতে পারেন, যারা এখনো দেখেননি। এবং আমার সঙ্গে আমার ᱮᱛᱚ ᱦᱚᱲ ᱛᱟᱹᱠᱤᱡ এবং সৌম্য আছে, আমি একে করে ওদেরকে বলবো আপনাদের সঙ্গে তুলে দিতে। ᱟᱫ ᱞᱮᱱᱠᱷᱟᱱᱮᱢ ᱵᱟᱢ ᱧᱟᱯᱟᱢᱟ᱾ ᱴᱷᱤᱠ ᱜᱮ ᱠᱟᱱᱟ, ᱢᱮᱱᱠᱷᱟᱱ ᱮᱴᱟᱜ ᱱᱚᱰᱮ ᱫᱚ ᱪᱮᱭᱟᱨ ᱯᱟᱨᱴᱤ ᱠᱚ ᱮᱢᱚᱜ ᱠᱟᱱᱟ ᱟᱨ ᱠᱩᱨᱥᱤ ᱢᱮᱱᱟᱜᱼᱟ ᱱᱚᱰᱮ ᱫᱚ᱾ সেই চাবিটি 5 নম্বর গেটের বিপরীতে গেট হাউসে জমা দেওয়া আছে। অফিস থেকে জমা দেওয়া আছে। আপনারা যোগাযোগ করুন যদি কেউ আপনাদের বাইকের চাবি হারিয়ে ফেলে থাকেন। ᱱᱚᱣᱟ ᱫᱚ ᱪᱟ ᱠᱟᱱᱟ, ᱪᱟ ᱞᱮ ᱧᱩᱭᱟ ᱠᱟᱹᱴᱤᱡ᱾ Australia, ᱦᱮᱸ, ᱱᱚᱣᱟ ᱫᱷᱟᱨᱮ ᱦᱤᱡᱩᱜ ᱢᱮ᱾ America, Germany, Argentina, ᱮᱭ ᱫᱤᱫᱤ, ᱪᱟ ᱫᱮᱵᱤᱱ ᱛᱚ᱾ এই এখানে রাখলাম কফি। এই ভাই। Almost all the states of আমার একটু দাও। পুরোটাই, পুরোটাই নিয়ে নিন। ᱛᱤᱱᱟᱹᱜ ᱠᱟᱛᱮ ᱪᱟ? ᱪᱩᱠᱟᱹᱜ ᱨᱮᱠᱚ ᱮᱢᱚᱜ ᱠᱟᱱᱟ, ᱱᱚᱜᱼᱚᱭ ᱱᱚᱝᱠᱟ ᱦᱟᱥᱟ ᱪᱩᱠᱟᱹᱜ ᱨᱮ᱾ দুটো চা দিন তো। ᱡᱟᱹᱱᱤᱡ ᱟᱹᱰᱤ ᱵᱷᱟᱜᱮ ᱵᱩᱡᱷᱟᱹᱜᱼᱟ ᱢᱚᱱᱮ᱾ তিনটে কফি। ᱦᱮᱸ? ᱠᱚᱯᱷᱤ ᱜᱮᱵᱚᱱ ᱧᱩᱭᱟ᱾ ᱠᱚᱯᱷᱤ তিনটে। চা? তাহলে চা দিয়ে দিন তিনটে। চা দিয়ে দিন। কত করে চা? চা কত করে? কত করে চা? চা 25 করে। 25 ᱴᱟᱠᱟ ᱠᱟᱛᱮ ᱪᱟ᱾ ᱪᱟ᱾ ᱦᱳᱭ, ᱪᱟ᱾ दो चाय। 25 ᱴᱟᱠᱟ ᱠᱟᱛᱮ᱾ ᱢᱟ ᱦᱟᱛᱟᱣ ᱵᱤᱱ, ᱚᱱᱛᱮ ᱵᱤᱱ᱾ ᱫᱮᱞᱟ ᱱᱚᱛᱮ ᱵᱤᱱ, ᱧᱩ ᱞᱮᱜᱮ ᱵᱚᱱ᱾ ᱯᱚᱭᱥᱟ ᱟᱹᱣᱨᱤ ᱵᱚᱱ ᱮᱢᱟᱭᱟ, ᱯᱚᱭᱥᱟ᱾ ᱯᱚᱭᱥᱟ ᱵᱚᱱ ᱮᱢᱟᱭᱟ, ᱧᱩ ᱞᱮᱜᱮ ᱵᱚᱱ᱾ ᱮᱢᱟᱭ ᱵᱟᱠᱷᱟᱱᱮ ᱞᱟᱹᱭᱟ ᱫᱳᱥ ᱠᱮᱫᱟ ᱠᱚ᱾ ᱦᱳᱭ ᱛᱚ, ᱮᱭ ᱪᱟ ᱠᱟᱱᱟ ᱱᱚᱣᱟ ᱫᱚ, ᱪᱟ᱾ ᱠᱚᱯᱤ ᱠᱷᱚᱭ ᱠᱟᱛᱮ ᱪᱟ ᱠᱚ ᱮᱢ ᱠᱟᱜ ᱞᱮᱭᱟ᱾ ᱟᱨ ᱧᱮᱞ ᱯᱮ, ᱦᱟᱥᱟ ᱪᱩᱠᱟᱹᱜ ᱨᱮ ᱪᱟᱧ ᱧᱩᱭᱮᱫᱟ᱾ ᱱᱚᱣᱟ ᱫᱚ ᱪᱩᱠᱟᱹᱜ ᱨᱮ ᱟᱹᱰᱤ ᱢᱚᱡᱽ ᱵᱩᱡᱷᱟᱹᱜᱼᱟ᱾ ᱮᱭ ᱪᱮᱫ ᱞᱮᱠᱟ ᱪᱟ ᱵᱩᱡᱷᱟᱹᱜ ᱠᱟᱱᱟ? ᱦᱮᱸ, ᱵᱮᱥ ᱜᱮ᱾ ᱵᱮᱥ ᱜᱮ ᱥᱮ? ᱵᱮᱥ ᱜᱮ᱾ ᱟᱹᱰᱤ ᱪᱮᱦᱨᱟ᱾ ᱪᱩᱠᱟᱹᱜ ᱨᱮ? ᱦᱳᱭ, ᱪᱩᱠᱟᱹᱜ ᱨᱮ᱾ ᱢᱤᱫᱴᱟᱝ ᱮᱞᱟᱪ ᱨᱮᱱᱟᱜ ᱥᱚ ᱧᱟᱢᱚᱜ ᱠᱟᱱᱟ, ᱟᱹᱰᱤ ᱪᱮᱦᱨᱟ ᱠᱚ ᱵᱮᱱᱟᱣ ᱠᱟᱫᱟ᱾ ᱢᱟᱱᱮ ᱟᱹᱪᱩᱨ ᱟᱹᱪᱩᱨ ᱛᱮ ᱵᱚᱦᱚᱜ ᱡᱩᱫᱤ ᱡᱟᱢᱚᱜ ᱛᱟᱢᱟ ᱠᱤᱝᱵᱟ ᱦᱟᱹᱥᱩ ᱢᱮᱭᱟ, ᱱᱚᱣᱟ ᱪᱟᱢ ᱧᱩ ᱞᱮᱠᱷᱟᱱ ᱪᱷᱟᱲᱟᱜ ᱜᱮᱭᱟ᱾ ᱟᱨ ᱪᱟ ᱨᱮᱱᱟᱜ ᱯᱚᱨᱤᱢᱟᱱ ᱦᱚᱸ ᱵᱮᱥᱤ ᱜᱮᱭᱟ᱾